ᱟᱠᱟᱥᱵᱟᱬᱤ ᱠᱳᱞᱠᱟᱛᱟ᱾ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱥᱟᱱᱛᱟᱲᱤ ᱟᱠᱷᱲᱟ᱾ ᱛᱮᱦᱮᱧ ᱫᱚ ᱠᱟᱱᱟ ᱜᱟᱭᱟᱱ ᱩᱪᱷᱟᱹᱱ ᱨᱮᱱᱟᱜ ᱱᱮᱰᱟ ᱢᱟᱦᱟ᱾ ᱱᱤᱛᱚᱜ ᱟᱸᱡᱚᱢ ᱛᱟᱵᱚᱱ ᱯᱮ ᱜᱟᱭᱟᱱ ᱵᱤᱨᱥᱟᱹ ᱢᱩᱱᱰᱟᱹ᱾ ᱚᱞ ᱟᱨ ᱥᱟᱯᱲᱟᱣ ᱟᱠᱟᱫᱟᱭ ᱯᱚᱨᱤᱢᱚᱞ ᱦᱮᱢᱵᱨᱚᱢ᱾ ᱜᱟᱭᱟᱱ ᱨᱩᱯᱟᱹᱞᱤ ᱵᱤᱨᱥᱟᱹ ᱢᱩᱱᱰᱟᱹ᱾ ᱵᱤᱨᱥᱟᱹ ᱢᱩᱱᱰᱟᱹ, ᱦᱩᱞᱜᱟᱹᱨᱤᱭᱟᱹ ᱵᱤᱨᱥᱟᱹ ᱢᱩᱱᱰᱟᱹ, ᱫᱷᱟᱹᱨᱛᱤ ᱟᱵᱟ ᱵᱤᱨᱥᱟᱹ ᱢᱩᱱᱰᱟᱹ, ᱩᱞ ᱜᱩᱞᱟᱹᱱ ᱨᱤᱱᱤᱡ ᱵᱤᱨᱥᱟᱹ ᱢᱩᱱᱰᱟᱹ᱾ ᱵᱤᱨᱥᱟᱹᱣᱟᱜ ᱡᱟᱱᱟᱢ ᱢᱟᱦᱟ ᱤᱫᱤ ᱠᱟᱛᱮ ᱱᱟᱜᱟᱢᱤᱭᱟᱹ ᱠᱚ ᱵᱟᱝ ᱠᱚ ᱢᱤᱫ ᱫᱟᱲᱮ ᱟᱠᱟᱣᱫᱟ᱾ ᱚᱠᱚᱭ ᱠᱚᱫᱚ ᱠᱚ ᱞᱟᱹᱭ ᱮᱫᱟ, ᱵᱤᱨᱥᱟᱹᱣᱟᱜ ᱡᱟᱱᱟᱢ ᱢᱟᱦᱟ ᱫᱚ 27 ᱟᱜᱚᱥᱴ, ᱟᱫᱚᱢ ᱠᱚᱫᱚ ᱠᱚ ᱞᱟᱹᱭ ᱮᱫᱟ 15 ᱱᱚᱵᱷᱮᱢᱵᱚᱨ 1874 ᱥᱟᱞ᱾ ᱛᱚᱵᱮ ᱡᱟᱹᱥᱛᱤ ᱱᱟᱜᱟᱢᱤᱭᱟᱹ ᱠᱚᱜᱮ 15 ᱱᱚᱵᱷᱮᱢᱵᱚᱨ ᱜᱮᱠᱚ ᱵᱟᱛᱟᱣ ᱟᱠᱟᱫᱟ᱾ ᱚᱱᱠᱟᱜᱮ ᱵᱤᱨᱥᱟᱹᱣᱟᱜ ᱡᱟᱱᱟᱢ ᱴᱷᱟᱶ ᱤᱫᱤ ᱠᱟᱛᱮ ᱦᱚᱸ ᱱᱟᱜᱟᱢᱤᱭᱟᱹ ᱠᱚ ᱵᱟᱝ ᱠᱚ ᱢᱤᱫ ᱫᱟᱲᱮ ᱠᱟᱣᱫᱟ᱾ ᱚᱠᱚᱭ ᱠᱚᱫᱚ ᱠᱚ ᱞᱟᱹᱭ ᱮᱫᱟ ᱵᱤᱨᱥᱟᱹ ᱫᱚᱭ ᱡᱟᱱᱟᱢ ᱞᱮᱱᱟ ᱩᱞᱤᱦᱟᱹᱛᱩ ᱟᱛᱳ ᱨᱮ, ᱟᱫᱚᱢ ᱠᱚᱫᱚ ᱠᱚ ᱞᱟᱹᱭ ᱮᱫᱟ ᱪᱟᱞᱠᱚᱴ ᱟᱛᱳ ᱨᱮ᱾ ᱛᱚᱵᱮ ᱡᱟᱹᱥᱛᱤ ᱱᱟᱜᱟᱢᱤᱭᱟᱹ ᱠᱚᱜᱮ ᱩᱞᱤᱦᱟᱹᱛᱩ ᱟᱛᱳ ᱜᱮᱠᱚ ᱵᱟᱛᱟᱣ ᱮᱫᱟ᱾ ᱜᱤᱫᱽᱨᱟᱹ ᱩᱢᱮᱨ ᱠᱷᱚᱱ ᱜᱮ ᱵᱤᱨᱥᱟᱹ ᱟᱡ ᱨᱮᱱ ᱟᱛᱳ ᱨᱮᱱ ᱜᱟᱛᱮ ᱠᱚ ᱥᱟᱶ ᱱᱟᱹᱭ ᱫᱷᱟᱨᱮ ᱠᱚᱨᱮ, ᱵᱤᱨ ᱨᱮ, ᱵᱩᱨᱩ ᱫᱷᱟᱨᱮ ᱠᱚᱨᱮ ᱵᱷᱤᱰᱤ ᱢᱮᱨᱚᱢᱮ ᱟᱹᱛᱤᱧ ᱠᱚ ᱛᱟᱦᱮᱸᱫ᱾ 10 ᱥᱮᱨᱢᱟ ᱩᱢᱮᱨ ᱨᱮᱜᱮ ᱛᱤᱨᱭᱳ ᱚᱨᱚᱝ ᱮ ᱥᱮᱬᱟ ᱞᱮᱫᱟ᱾ ᱵᱤᱨᱥᱟᱹᱣᱟᱜ ᱛᱤᱨᱭᱳ ᱨᱟᱦᱟ ᱟᱸᱡᱚᱢ ᱛᱮ ᱟᱰᱮᱯᱟᱥᱮ ᱨᱮᱱ ᱦᱚᱲ ᱠᱚᱢᱟ ᱦᱮᱸᱜᱮ, ᱵᱷᱤᱰᱤ ᱢᱮᱨᱚᱢ ᱠᱚᱦᱚᱸ ᱟᱡ ᱵᱮᱲᱦᱟᱭ ᱛᱮᱠᱚ ᱵᱩᱨᱩᱢ ᱜᱚᱫᱚᱜ ᱛᱟᱦᱮᱸᱫ᱾ ᱵᱩᱨᱩ ᱨᱮ ᱪᱤ ᱵᱮᱲᱟ ᱨᱮ ᱨᱩᱛᱩ ᱥᱟᱰᱮ ᱛᱟᱱᱟ, ᱜᱟᱰᱟ ᱨᱮ ᱪᱤ ᱵᱮᱲᱟ ᱨᱮ ᱵᱟᱱᱟᱢ ᱥᱟᱰᱮ ᱛᱟᱱᱟ᱾ ᱵᱩᱨᱩ ᱨᱮ ᱪᱤ ᱵᱮᱲᱟ ᱨᱮ ᱨᱩᱛᱩ ᱥᱟᱰᱮ ᱛᱟᱱᱟ, ᱜᱟᱰᱟ ᱨᱮ ᱪᱤ ᱵᱮᱲᱟ ᱨᱮ ᱵᱟᱱᱟᱢ ᱥᱟᱰᱮ ᱛᱟᱱᱟ᱾ ᱨᱩᱛᱩ ᱟᱭᱩᱢ ᱞᱮᱨᱮ ᱠᱩᱲᱟᱢ ᱫᱟᱞᱮ ᱠᱟᱣᱟ, ᱤᱦᱤᱢ ᱞᱤᱯᱤᱨᱚᱣᱟ, ᱜᱟᱰᱟ ᱨᱮ ᱪᱤ ᱵᱮᱲᱟ ᱨᱮ ᱨᱩᱛᱩ ᱥᱟᱰᱮ ᱛᱟᱱᱟ᱾ ᱨᱩᱛᱩ ᱟᱭᱩᱢ ᱞᱮᱨᱮ ᱠᱩᱲᱟᱢ ᱫᱟᱞᱮ ᱠᱟᱣᱟ, ᱤᱦᱤᱢ ᱞᱤᱯᱤᱨᱚᱣᱟ, ᱜᱟᱰᱟ ᱨᱮ ᱪᱤ ᱵᱮᱲᱟ ᱨᱮ ᱨᱩᱛᱩ ᱥᱟᱰᱮ ᱛᱟᱱᱟ᱾ ᱵᱤᱨᱥᱟ ᱢᱩᱱᱰᱟᱭ ᱠᱮᱲᱟ ᱛᱟᱱ ᱨᱩᱛᱩ ᱥᱟᱰᱮ ᱠᱮᱛᱮ, ᱵᱤᱨᱥᱟ ᱢᱩᱱᱰᱟᱭ ᱠᱮᱲᱟ ᱛᱟᱱ ᱵᱟᱱᱟᱢ ᱥᱟᱰᱮ ᱠᱮᱛᱮ᱾ ᱵᱤᱨᱥᱟ ᱢᱩᱱᱰᱟᱭ ᱠᱮᱲᱟ ᱛᱟᱱ ᱨᱩᱛᱩ ᱥᱟᱰᱮ ᱠᱮᱛᱮ, ᱵᱤᱨᱥᱟ ᱢᱩᱱᱰᱟᱭ ᱠᱮᱲᱟ ᱛᱟᱱ ᱵᱟᱱᱟᱢ ᱥᱟᱰᱮ ᱠᱮᱛᱮ᱾ ᱨᱩᱛᱩ ᱟᱭᱩᱢ ᱠᱮᱛᱮ ᱵᱤᱨ ᱵᱩᱨᱩ ᱡᱟᱱᱛᱩ ᱠᱚ ᱟᱹᱛᱤᱧ ᱵᱟᱹᱜᱤ ᱠᱮᱛᱮ, ᱵᱤᱨᱤᱥᱟ ᱠᱚ ᱭᱚᱛᱚᱝ ᱵᱤᱭᱩᱨ ᱛᱟᱱᱟ᱾ ᱨᱩᱛᱩ ᱟᱭᱩᱢ ᱠᱮᱛᱮ ᱵᱤᱨ ᱵᱩᱨᱩ ᱡᱟᱱᱛᱩ ᱠᱚ ᱠᱚ ᱟᱹᱛᱤᱧ ᱵᱟᱹᱜᱤ ᱠᱮᱛᱮ, ᱵᱤᱨᱤᱥᱟ ᱠᱚ ᱭᱚᱛᱚᱝ ᱵᱤᱭᱩᱨ ᱛᱟᱱᱟ᱾ ᱱᱚᱣᱟ ᱥᱮᱨᱮᱧ ᱨᱮᱠᱚ ᱞᱟᱹᱭᱫᱟ, ᱮ ᱵᱤᱨᱥᱟᱹ, ᱟᱢᱟᱜ ᱛᱤᱨᱭᱳ ᱨᱮᱱᱟᱜ ᱨᱚᱢᱚᱡᱽ ᱨᱟᱦᱟ ᱜᱚᱴᱟ ᱯᱟᱠᱟᱲ ᱦᱮᱞᱠᱟᱣᱚᱜ ᱠᱟᱱᱟ᱾ ᱵᱤᱨ ᱨᱮ, ᱵᱩᱨᱩ ᱨᱮ, ᱦᱚᱲᱟᱜ ᱡᱤᱣᱤ ᱨᱮ, ᱵᱟᱠᱷᱳᱞ ᱨᱮ, ᱥᱟᱱᱟᱢ ᱠᱚᱜᱮ ᱟᱯᱲᱮᱭᱟᱜ ᱠᱟᱹᱢᱤ ᱵᱟᱹᱜᱤ ᱠᱟᱛᱮ ᱟᱢᱟᱜ ᱛᱤᱨᱭᱳ ᱨᱟᱦᱟ ᱟᱸᱡᱚᱢ ᱞᱟᱹᱜᱤᱫ ᱠᱚ ᱫᱟᱹᱲ ᱦᱤᱡᱩᱜ ᱠᱟᱱᱟ᱾ ᱜᱟᱲᱟᱨᱤ ᱪᱤ ᱵᱮᱲᱟᱨᱮ ᱨᱩᱛᱩ ᱥᱟᱰᱤ ᱛᱟᱱᱟ᱾ ᱨᱩᱛᱩ ᱟᱭᱩᱢ ᱞᱮᱨᱮ ᱠᱩᱲᱟᱢ ᱫᱟᱞᱮ ᱠᱟᱣᱟ, ᱤᱦᱤᱢ ᱞᱤᱯᱤᱨᱚᱣᱟ᱾ ᱜᱟᱲᱟᱨᱤ ᱪᱤ ᱵᱮᱲᱟᱨᱮ ᱨᱩᱛᱩ ᱥᱟᱰᱤ ᱛᱟᱱᱟ᱾ ᱦᱟᱢᱟᱞ ᱦᱚᱲᱢᱚ ᱛᱤᱨᱞᱟᱹᱭ ᱜᱩᱨ ᱞᱮᱱᱠᱷᱟᱱ ᱩᱱᱤ ᱫᱚ ᱢᱚᱲᱟ ᱠᱩᱲᱤ ᱨᱮᱠᱚ ᱛᱚᱯᱟᱭᱮᱭᱟ ᱟᱨ ᱥᱟᱶᱛᱮ ᱛᱚᱯᱟ ᱢᱮᱥᱟ ᱦᱩᱭᱩᱜᱼᱟ ᱩᱱᱤᱭᱟᱜ ᱥᱟᱱᱟᱢ ᱞᱮᱠᱟᱱ ᱥᱟᱯᱟᱵ ᱠᱚ᱾ ᱵᱤᱨᱥᱟᱹ ᱟᱯᱟᱛ ᱥᱩᱜᱽᱱᱟᱹ ᱢᱩᱱᱰᱟᱹ ᱫᱚ ᱟᱹᱰᱤ ᱨᱮᱸᱜᱮᱡ ᱜᱮ ᱛᱟᱦᱮᱸ ᱠᱟᱱᱟ᱾ ᱱᱚᱝᱠᱟ ᱦᱚᱸ ᱦᱩᱭ ᱵᱟᱲᱟ ᱟᱠᱟᱱᱟ, ᱟᱭᱢᱟ ᱫᱤᱱ ᱡᱚᱢᱟᱜ ᱵᱟᱝ ᱛᱟᱦᱮᱱ ᱠᱷᱟᱹᱛᱤᱨ ᱩᱯᱟᱹᱥ ᱟᱠᱟᱫᱟ ᱠᱚ᱾ ᱢᱤᱫ ᱪᱷᱚᱴ ᱨᱮᱸᱜᱮᱡ ᱡᱟᱞᱟ ᱠᱷᱚᱱ ᱟᱭᱳ ᱵᱟᱵᱟ, ᱵᱚᱠᱚ ᱵᱚᱭᱦᱟ ᱵᱟᱧᱪᱟᱣ ᱠᱚ ᱞᱟᱹᱜᱤᱫ ᱵᱤᱨᱥᱟᱹ ᱟᱢᱵᱟᱵᱟᱹᱥᱭᱟᱹ ᱧᱤᱫᱟᱹ ᱢᱚᱲᱟ ᱠᱩᱲᱮ ᱪᱟᱞᱟᱣ ᱮᱱᱟ᱾ ᱱᱤᱥᱩᱱ ᱢᱚᱲᱟ ᱠᱩᱲ ᱮᱱ ᱦᱤᱞᱳᱜ ᱜᱮ ᱢᱤᱫ ᱦᱟᱢᱟᱞ ᱦᱚᱲᱢᱚ ᱛᱤᱨᱞᱟᱹ ᱚᱸᱰᱮ ᱠᱚ ᱛᱚᱯᱟ ᱞᱮᱫᱮᱭᱟ᱾ ᱵᱤᱨᱥᱟᱹᱣᱟᱜ ᱢᱚᱱᱮ ᱨᱮ ᱵᱚᱛᱚᱨ ᱵᱟᱹᱱᱩᱜᱼᱟ, ᱛᱚᱯᱟ ᱦᱚᱲᱢᱚᱭ ᱩᱴᱠᱟᱹᱣ ᱠᱮᱫᱟ᱾ ᱥᱟᱶᱛᱮ ᱛᱚᱯᱟ ᱟᱠᱟᱱ ᱥᱟᱱᱟᱢ ᱥᱟᱯᱟᱵ ᱠᱚ ᱨᱟᱠᱟᱵ ᱠᱟᱛᱮ ᱜᱷᱮᱸᱴ ᱠᱮᱫᱟ᱾ ᱟᱨᱦᱚᱸ ᱜᱚᱡ ᱦᱚᱲᱢᱚ ᱛᱚᱯᱟ ᱦᱚᱴᱚ ᱠᱟᱛᱮ ᱟᱫᱚᱭ ᱨᱩᱣᱟᱹᱲ ᱮᱱᱟ᱾ ᱫᱚᱥᱟᱨ ᱦᱤᱞᱳᱜ ᱚᱱᱟ ᱜᱚᱭᱱᱟ ᱜᱟᱹᱴᱤ ᱟᱨ ᱡᱤᱱᱤᱥ ᱯᱟᱹᱛᱤ ᱠᱚ ᱵᱤᱨ ᱵᱟᱹᱠᱤ ᱵᱟᱡᱟᱨ ᱨᱮ ᱟᱹᱠᱷᱨᱤᱧ ᱠᱟᱛᱮ ᱡᱚᱢᱟᱜ ᱮ ᱠᱤᱨᱤᱧ ᱟᱹᱜᱩ ᱠᱮᱫᱟ᱾ ᱟᱥᱚᱞ ᱠᱟᱛᱷᱟ ᱫᱚ ᱵᱤᱨᱥᱟᱹ ᱚᱱᱟ ᱠᱚᱫᱚ ᱟᱸᱫᱷᱟ ᱯᱟᱹᱛᱭᱟᱹᱣ ᱢᱮᱱᱛᱮ ᱜᱮᱭ ᱢᱚᱱᱮ ᱛᱟᱦᱮᱸᱫ᱾ ᱟᱨ ᱢᱤᱫ ᱫᱷᱟᱣ ᱥᱟᱦᱟᱱ ᱢᱟᱜ ᱚᱠᱛᱚ ᱵᱤᱨᱥᱟᱹ ᱡᱟᱸᱜᱟ ᱨᱮ ᱵᱟᱡᱟᱣᱮᱱ ᱠᱷᱟᱹᱛᱤᱨ ᱵᱷᱚᱜᱚᱛ ᱥᱮ ᱚᱡᱷᱟ ᱴᱷᱮᱱ ᱠᱚ ᱤᱫᱤ ᱠᱮᱫᱮᱭᱟ᱾ ᱚᱡᱷᱟᱭ ᱞᱟᱹᱭ ᱠᱮᱫᱟ, ᱱᱚᱣᱟ ᱵᱟᱡᱟᱣ ᱫᱚ ᱥᱚᱡᱷᱮ ᱵᱮᱯᱟᱨ ᱫᱚ ᱵᱟᱝ ᱠᱟᱱᱟ᱾ ᱱᱚᱜᱼᱚᱭ, ᱱᱚᱜᱼᱚᱭ ᱱᱚᱣᱟ ᱨᱮᱫᱚ ᱵᱚᱸᱜᱟ ᱠᱚ ᱨᱟᱠᱟᱵ ᱠᱟᱱᱟ᱾ ᱛᱚᱵᱮ ᱦᱮᱸ, ᱫᱟᱲᱮ ᱞᱮᱠᱟᱛᱮ ᱢᱤᱫᱴᱟᱝ ᱢᱮᱨᱚᱢ ᱯᱮ ᱮᱢ ᱞᱮᱠᱷᱟᱱ ᱵᱚᱸᱜᱟ ᱫᱚᱠᱚ ᱪᱷᱟᱰᱟᱜᱼᱟ᱾ ᱵᱤᱨᱥᱟᱹ ᱚᱡᱷᱟᱣᱟᱜ ᱠᱟᱛᱷᱟ ᱞᱮᱠᱟ ᱛᱮᱜᱮᱭ ᱠᱟᱹᱢᱤ ᱠᱮᱫᱟ, ᱢᱮᱱᱠᱷᱟᱱ ᱢᱚᱱᱮᱨᱮ ᱦᱤᱸᱫᱤᱡ ᱥᱤᱨᱡᱟᱹᱣ ᱟᱫᱮᱭᱟ᱾ ᱱᱚᱣᱟ ᱫᱚ ᱪᱤᱠᱟᱹᱛᱮ ᱦᱩᱭ ᱫᱟᱲᱮᱭᱟᱜᱼᱟ? ᱚᱡᱷᱟ ᱮᱲᱮ ᱠᱟᱛᱷᱟᱭ ᱞᱟᱹᱭ ᱟᱠᱟᱫᱟ᱾ ᱪᱮᱫᱟᱜ ᱥᱮ ᱱᱚᱝᱠᱟᱱ ᱦᱩᱰᱤᱧ ᱦᱩᱰᱤᱧ ᱵᱮᱯᱟᱨ ᱨᱮ ᱵᱚᱸᱜᱟ ᱫᱚ ᱵᱟᱭ ᱞᱟᱜᱟᱣ ᱫᱟᱲᱮᱭᱟᱜᱼᱟ᱾ ᱚᱱᱮ ᱩᱱ ᱠᱷᱚᱱ ᱜᱮ ᱵᱚᱸᱜᱟ ᱫᱮᱵᱟ ᱥᱮᱵᱟ ᱪᱮᱛᱟᱱ ᱵᱤᱨᱥᱟᱹᱣᱟᱜ ᱯᱟᱹᱛᱭᱟᱹᱣ ᱫᱚ ᱵᱟᱹᱭ ᱵᱟᱹᱭ ᱛᱮ ᱢᱩᱪᱟᱹᱫ ᱦᱮᱡ ᱮᱱ ᱛᱟᱭᱟ᱾ ᱵᱤᱨᱥᱟᱹ ᱟᱡ ᱦᱚᱯᱚᱱ ᱵᱟ ᱠᱟᱹᱱᱩ ᱯᱟᱹᱣᱨᱤᱥᱟᱜ ᱠᱟᱛᱷᱟ ᱞᱮᱠᱟᱛᱮ ᱟᱨ ᱨᱮᱸᱜᱮᱡ ᱡᱟᱞᱟ ᱠᱷᱚᱱ ᱵᱟᱧᱪᱟᱜ ᱠᱷᱟᱹᱛᱤᱨ ᱥᱩᱜᱽᱱᱟᱹ ᱫᱚ ᱠᱷᱨᱤᱥᱴᱟᱱ ᱫᱷᱚᱨᱚᱢᱮ ᱦᱟᱛᱟᱣ ᱠᱮᱫᱟ᱾ ᱤᱱᱟᱹᱛᱮ ᱵᱤᱨᱥᱟᱹ ᱦᱚᱸᱠᱚ ᱠᱷᱨᱤᱥᱴᱟᱱ ᱠᱮᱫᱮᱭᱟ ᱟᱨ ᱠᱚ ᱧᱩᱛᱩᱢ ᱟᱫᱮᱭᱟ ᱫᱟᱣᱩᱫ ᱯᱩᱨᱛᱤ᱾ 1886 ᱥᱟᱞ ᱚᱞᱚᱜ ᱥᱮᱬᱟ ᱞᱟᱹᱜᱤᱫ ᱵᱤᱨᱥᱟᱹ ᱫᱚ ᱪᱟᱹᱭᱵᱟᱥᱟ ᱠᱚ ᱵᱷᱮᱡᱟ ᱠᱮᱫᱮᱭᱟ᱾ ᱡᱟᱨᱢᱟᱱ ᱠᱷᱨᱤᱥᱴᱟᱱ ᱢᱤᱥᱚᱱᱟᱜ ᱥᱟᱯᱲᱟᱣ ᱛᱮ ᱪᱟᱞᱟᱜ ᱠᱟᱱ ᱞᱩᱛᱷᱮᱨᱟᱱ ᱵᱤᱨᱫᱟᱹᱜᱟᱲ ᱨᱮ ᱚᱞᱚᱜ ᱥᱮᱬᱟᱭ ᱮᱛᱚᱦᱚᱵ ᱠᱮᱫᱟ᱾ ᱯᱟᱹᱴᱷᱩᱣᱟᱹ ᱩᱢᱮᱨ ᱠᱷᱚᱱ ᱜᱮ ᱵᱤᱨᱥᱟᱹ ᱫᱚ ᱟᱹᱫᱤᱵᱟᱹᱥᱤ ᱠᱚᱣᱟᱜ ᱦᱟᱥᱟ ᱡᱟᱭᱜᱟ ᱤᱫᱤ ᱠᱟᱛᱮ ᱞᱟᱹᱲᱦᱟᱹᱭ ᱪᱮᱛᱟᱱ ᱫᱚᱢᱮᱭ ᱛᱚᱠᱠᱚᱭ ᱛᱟᱦᱮᱸᱫ᱾ ᱢᱤᱫ ᱪᱷᱚᱴ ᱯᱟᱹᱫᱽᱨᱤ ᱱᱚᱴᱨᱮᱴ ᱮ ᱞᱟᱹᱭ ᱠᱮᱫᱟ, ᱵᱨᱤᱴᱤᱥ ᱨᱟᱡᱽ ᱫᱚ ᱥᱚᱨᱚᱜᱽ ᱯᱩᱨᱤ ᱥᱚᱢᱟᱱ ᱜᱮ᱾ ᱤᱱᱟᱹᱴᱤᱧ ᱞᱟᱹᱭᱫᱟ, ᱢᱩᱱᱰᱟᱹ ᱡᱳᱨᱫᱟᱨ ᱠᱚ ᱡᱚᱫᱤ ᱠᱚ ᱠᱷᱨᱤᱥᱴᱟᱱᱚᱜᱼᱟ, ᱛᱚᱵᱮ ᱠᱷᱟᱱ ᱢᱩᱱᱰᱟᱹ ᱠᱚᱣᱟᱜ ᱨᱮᱡ ᱦᱟᱛᱟᱣ ᱦᱟᱥᱟ ᱡᱚᱛᱚᱞᱮ ᱮᱢ ᱨᱩᱣᱟᱹᱲ ᱠᱟᱛᱟ ᱠᱚᱣᱟ᱾ ᱮᱲᱮ ᱠᱟᱛᱷᱟᱢ ᱞᱟᱹᱭ ᱮᱫᱟ᱾ ᱛᱟᱭ ᱡᱩᱫᱤ ᱦᱩᱭᱩᱜᱼᱟ, ᱛᱚᱵᱮ ᱠᱷᱟᱱ ᱥᱚᱨᱫᱟᱨ ᱞᱟᱹᱲᱦᱟᱹᱭ ᱦᱟᱹᱯᱤᱫ ᱞᱟᱹᱜᱤᱫ ᱪᱮᱫᱟᱜ ᱯᱮ ᱠᱩᱨᱩᱢᱩᱴᱩᱭᱮᱫᱟ? ᱟᱯᱮ ᱢᱤᱥᱚᱱ ᱛᱚᱨᱚᱯ ᱠᱷᱚᱱ ᱥᱚᱨᱫᱟᱨ ᱠᱚ ᱪᱮᱫᱟᱜ ᱫᱚᱢᱮ ᱯᱮ ᱮᱜᱮᱨ ᱨᱚᱦᱮᱫᱮᱫ ᱠᱚᱣᱟ? ᱟᱯᱮᱭᱟᱜ ᱞᱟᱹᱭ ᱫᱚ ᱢᱤᱫ ᱟᱨ ᱠᱟᱹᱢᱤ ᱫᱚ ᱢᱤᱫ᱾ ᱟᱯᱮ ᱵᱤᱨᱩᱫᱽ ᱨᱮ ᱤᱧᱟᱜ ᱡᱤᱣᱤ ᱨᱮ ᱥᱮᱸᱜᱮᱞ ᱡᱩᱞ ᱨᱟᱠᱟᱵ ᱠᱟᱱᱟ᱾ ᱚᱱᱟ ᱯᱚᱨ ᱠᱷᱚᱱ ᱜᱮ ᱯᱟᱫᱽᱨᱤ ᱱᱚᱴᱨᱮᱴ ᱟᱨ ᱢᱤᱥᱚᱱ ᱵᱤᱨᱩᱫᱽ ᱨᱮ ᱵᱤᱨᱥᱟᱹ ᱱᱮ ᱦᱚᱲ ᱥᱟᱢᱟᱝ ᱨᱮ ᱫᱚᱢᱮᱭ ᱞᱟᱹᱭ ᱵᱟᱲᱟ ᱠᱮᱫᱟ᱾ ᱤᱱᱟᱹᱛᱮ ᱵᱤᱨᱥᱟᱹ ᱫᱚ ᱢᱤᱥᱚᱱ ᱵᱤᱨᱫᱟᱹᱜᱟᱲ ᱠᱷᱚᱱ ᱠᱚ ᱞᱟᱜᱟ ᱠᱮᱫᱮᱭᱟ᱾ ᱩᱱ ᱠᱷᱚᱱ ᱜᱮ ᱥᱟᱥᱚᱱᱤᱭᱟᱹ ᱤᱝᱨᱮᱡᱽ ᱟᱨ ᱯᱟᱫᱽᱨᱤ ᱠᱚ ᱵᱤᱨᱩᱫᱽ ᱨᱮ ᱵᱤᱨᱥᱟᱹ ᱢᱚᱱᱮᱨᱮ ᱦᱤᱨᱠᱟᱹ ᱥᱤᱨᱡᱟᱹᱣ ᱮᱱᱟ᱾ ᱟᱸᱡᱚᱢ ᱯᱮ ᱚ ᱫᱤᱥᱚᱢ ᱦᱚᱲ, ᱱᱩᱠᱩ ᱡᱚᱢᱤᱫᱟᱨ, ᱴᱷᱤᱠᱟᱹᱫᱟᱨ, ᱤᱝᱨᱮᱡᱽ ᱥᱟᱥᱚᱱᱤᱭᱟᱹ ᱟᱨ ᱯᱟᱫᱽᱨᱤ ᱠᱚ ᱡᱟᱦᱟᱸ ᱛᱤᱱᱟᱹᱜ ᱟᱵᱚᱣᱟᱜ ᱵᱷᱟᱹᱞᱟᱹᱭ ᱞᱟᱹᱜᱤᱫ ᱠᱟᱛᱷᱟ ᱠᱚ ᱞᱟᱹᱭ ᱦᱚᱪᱚ, ᱟᱞᱚᱯᱮ ᱯᱟᱹᱛᱭᱟᱹᱣᱟ᱾ ᱱᱩᱠᱩ ᱫᱚ ᱟᱵᱚ ᱨᱚᱰᱚᱡ ᱞᱟᱹᱜᱤᱫ ᱜᱮᱠᱚ ᱠᱟᱹᱢᱤᱭᱮᱫᱟ᱾ ᱦᱩᱸᱥᱤᱭᱟᱹᱨ ᱛᱟᱦᱮᱱ ᱛᱟᱵᱚᱱ ᱯᱮ᱾ 1890 ᱥᱟᱞ ᱨᱮ ᱵᱤᱨᱥᱟᱹ ᱪᱟᱹᱭᱵᱟᱥᱟ ᱠᱷᱚᱱ ᱟᱛᱳ ᱛᱮ ᱦᱮᱡ ᱮᱱᱟ ᱟᱨ ᱚᱱᱟ ᱥᱟᱶ ᱛᱮᱜᱮ ᱠᱷᱨᱤᱥᱴᱟᱱ ᱫᱷᱚᱨᱚᱢ ᱥᱟᱶ ᱥᱟᱱᱟᱢ ᱥᱟᱹᱜᱟᱹᱭᱮ ᱛᱚᱯᱟᱜ ᱠᱮᱫᱟ᱾ 1894 ᱥᱟᱞ ᱨᱮ ᱵᱤᱨᱥᱟᱹᱭ ᱵᱟᱹᱦᱩ ᱟᱱᱟ᱾ ᱵᱟᱲᱟᱭᱚᱜ ᱠᱟᱱᱟ ᱵᱟᱝᱢᱟ ᱵᱤᱨᱥᱟᱹ ᱮᱨᱟ ᱧᱩᱛᱩᱢ ᱫᱚ ᱛᱟᱦᱮᱸ ᱠᱟᱱᱟ ᱥᱟᱹᱞᱤ᱾ ᱟᱹᱠᱤᱱᱤᱡ ᱢᱤᱫᱴᱟᱝ ᱠᱚᱲᱟ ᱜᱤᱫᱽᱨᱟᱹ ᱦᱚᱸᱭ ᱛᱟᱦᱮᱸ ᱠᱟᱱᱟ᱾ ᱤᱱᱟᱹ ᱛᱟᱭᱱᱚᱢ ᱮᱛᱚᱦᱚᱵ ᱮᱱᱟ ᱵᱤᱨᱥᱟᱹᱣᱟᱜ ᱥᱟᱹᱫᱷᱩ ᱡᱤᱭᱚᱱ᱾ ᱵᱤᱨᱥᱟᱹ ᱫᱷᱮᱭᱟᱱ ᱨᱮᱜᱮ ᱢᱚᱜᱚᱱᱮ ᱛᱟᱦᱮᱸᱭᱮᱱᱟ᱾ ᱢᱤᱫ ᱫᱤᱱ ᱠᱩᱠᱢᱩᱭ ᱧᱮᱞ ᱠᱮᱫᱟ᱾ ᱢᱤᱫ ᱯᱩᱸᱰ ᱫᱟᱹᱲᱭᱟᱹ ᱦᱟᱲᱟᱢ ᱨᱟᱡᱽᱢᱟᱹᱪᱤ ᱨᱮᱭ ᱫᱩᱲᱩᱵ ᱟᱠᱟᱱᱟ ᱟᱨᱮ ᱞᱟᱹᱭ ᱮᱫᱟ᱾ ᱦᱮᱸ, ᱟᱯᱮᱭᱟᱜ ᱩᱯᱨᱩᱢ ᱞᱟᱹᱭ ᱛᱟᱯᱮ᱾ ᱦᱤᱥᱥᱟ ᱦᱟᱸ, ᱤᱧ ᱫᱚ ᱵᱚᱸᱜᱟ ᱠᱟᱹᱱᱟᱹᱧ᱾ ᱤᱧ ᱫᱚᱧ ᱦᱩᱭᱩᱜ ᱠᱟᱱᱟ ᱨᱟᱡᱟ᱾ ᱤᱧ ᱫᱚ ᱡᱚᱡᱽ ᱥᱟᱦᱮᱵᱽ ᱠᱚ ᱢᱤᱴᱷᱟᱹᱧᱟ᱾ ᱤᱧ ᱫᱚ ᱵᱤᱨᱥᱟᱹ᱾ ᱦᱮᱸ, ᱚᱱᱮ ᱚᱱᱟ ᱢᱟᱛᱠᱚᱢ ᱫᱟᱨᱮ ᱯᱮ ᱧᱮᱞ ᱮᱫᱟ? ᱚᱱᱟ ᱫᱟᱨᱮ ᱨᱮᱱᱟᱜ ᱰᱚᱜᱽ ᱥᱟᱠᱟᱢ ᱨᱮ ᱪᱮᱫ ᱯᱮ ᱧᱮᱞ ᱮᱫᱟ? ᱦᱤᱥᱥᱟ ᱦᱟᱸ, ᱦᱤᱥᱥᱟ ᱦᱟᱸ, ᱪᱮᱫ ᱛᱟᱱᱟᱜ ᱪᱚ ᱡᱚᱞᱚᱜ ᱠᱟᱱ ᱞᱮᱠᱟ ᱧᱮᱞᱚᱜ ᱠᱟᱱᱟ᱾ ᱥᱟᱹᱨᱤ ᱠᱟᱛᱷᱟ, ᱥᱮᱸᱜᱮᱞ ᱛᱟᱹᱯᱤᱧ ᱩᱰᱩᱠᱚᱜ ᱠᱟᱱ ᱞᱮᱠᱟ ᱧᱮᱞᱚᱜ ᱠᱟᱱᱟ᱾ ᱯᱩᱸᱰ ᱫᱷᱤᱨᱤ ᱞᱮᱠᱟ ᱪᱚᱠ ᱪᱚᱠᱚᱜ ᱠᱟᱱᱟ᱾ ᱪᱮᱫ ᱠᱟᱱᱟ ᱚᱱᱟ ᱫᱚ? ᱚᱱᱟ ᱫᱚ ᱦᱩᱭᱩᱜ ᱠᱟᱱᱟ ᱦᱤᱨᱟᱹ᱾ ᱟᱯᱮ ᱠᱚ ᱢᱩᱫᱽᱨᱮ ᱚᱠᱚᱭ ᱚᱱᱟ ᱫᱟᱨᱮ ᱨᱮ ᱫᱮᱡ ᱠᱟᱛᱮ ᱚᱱᱟ ᱦᱤᱨᱟᱹ ᱯᱮ ᱟᱬᱜᱚ ᱫᱟᱲᱮᱭᱟᱜᱼᱟ? ᱦᱤᱥᱟ, ᱦᱤᱥᱟ, ᱤᱧᱤᱧ ᱫᱟᱲᱮᱭᱟᱜᱼᱟ᱾ ᱤᱧ ᱜᱤᱧ ᱫᱟᱲᱮᱭᱟᱜᱼᱟ᱾ ᱤᱧ ᱵᱮᱜᱚᱨ ᱚᱠᱚᱭ ᱦᱚᱸ ᱵᱟᱝ ᱠᱚ ᱫᱟᱲᱮᱭᱟᱜᱼᱟ᱾ ᱡᱟᱹᱱᱤᱡ ᱤᱧ ᱦᱚᱧ ᱫᱟᱲᱮᱭᱟᱜᱼᱟ᱾ ᱢᱟ, ᱢᱟ, ᱢᱤᱫ ᱢᱤᱫ ᱛᱮ ᱨᱤᱠᱟᱹᱭ ᱯᱮ᱾ ᱯᱳᱭᱞᱳ ᱵᱚᱸᱜᱟ ᱟᱢ᱾ ᱟᱢ ᱢᱟ ᱫᱟᱨᱮ ᱨᱮ ᱫᱮᱡ ᱜᱮ ᱵᱟᱢ ᱫᱮᱡ ᱫᱟᱲᱮᱭᱟᱜ ᱠᱟᱱ᱾ ᱨᱟᱡᱟ, ᱢᱟᱥᱮ ᱟᱢ ᱯᱟᱹᱨᱤ ᱨᱤᱠᱟᱹᱭ ᱢᱮ᱾ ᱟᱢ ᱦᱚᱸ ᱵᱟᱢ ᱫᱮᱡ ᱫᱟᱲᱮᱭᱟᱜ ᱠᱟᱱᱟ᱾ ᱱᱤᱛᱚᱜ ᱫᱚ ᱟᱢ, ᱡᱚᱡᱽ ᱥᱟᱦᱮᱵᱽ᱾ ᱟᱢ ᱦᱚᱸ ᱩᱠᱩᱨᱮᱢ ᱫᱮᱡ ᱫᱟᱲᱮᱭᱟᱜ ᱠᱟᱱᱟ? ᱵᱤᱨᱥᱟᱹ, ᱱᱤᱛᱚᱜ ᱫᱚ ᱟᱢᱟᱜ ᱯᱟᱹᱨᱤ᱾ ᱥᱟᱵᱟᱥ, ᱚᱱᱟ ᱦᱤᱨᱟᱹ ᱫᱚ ᱛᱟᱦᱚᱞᱮᱢ ᱟᱬᱜᱚ ᱟᱹᱫᱤᱧ ᱜᱮᱭᱟ᱾ ᱵᱤᱨᱥᱟᱹᱣᱟᱜ ᱠᱩᱠᱢᱩ ᱵᱷᱟᱸᱜᱚᱲ ᱮᱱᱟ᱾ ᱢᱚᱱᱮ ᱦᱩᱭᱮᱱ ᱛᱟᱭᱟ, ᱪᱮᱫᱟᱜ ᱱᱚᱝᱠᱟᱱ ᱠᱩᱠᱢᱩᱧ ᱧᱮᱞ ᱠᱮᱫᱟ? ᱛᱚᱵᱮ ᱠᱤ ᱪᱟᱸᱫᱚ ᱵᱚᱸᱜᱟ ᱜᱮ ᱩᱱᱤ ᱦᱟᱲᱟᱢ ᱪᱤᱱᱛᱮ ᱤᱧ ᱥᱟᱶ ᱮ ᱜᱟᱞᱢᱟᱨᱟᱣ ᱠᱮᱫᱟ? ᱦᱳᱭ, ᱦᱟᱲᱟᱢ ᱫᱚᱭ ᱛᱟᱦᱮᱸ ᱠᱟᱱᱟ ᱪᱟᱸᱫᱚ ᱵᱚᱸᱜᱟ, ᱨᱟᱡᱟ ᱫᱚ ᱡᱚᱢᱤᱫᱟᱨ, ᱡᱚᱡᱽ ᱥᱟᱦᱮᱵᱽ ᱫᱚᱭ ᱛᱟᱦᱮᱸ ᱠᱟᱱᱟ ᱤᱝᱨᱮᱡᱽ ᱨᱟᱡᱽ, ᱟᱨ ᱵᱚᱸᱜᱟ ᱪᱤᱱᱛᱮ ᱛᱟᱦᱮᱸ ᱠᱟᱱᱟᱭ ᱫᱷᱚᱨᱚᱢ᱾ ᱠᱩᱠᱢᱩ ᱛᱮ ᱩᱱᱠᱩ ᱯᱮ ᱦᱚᱲᱮ ᱦᱟᱹᱨᱩ ᱠᱮᱫ ᱠᱚᱛᱮ ᱵᱤᱨᱥᱟᱹ ᱟᱡ ᱴᱷᱮᱱ ᱜᱮ ᱟᱹᱰᱤ ᱢᱟᱨᱟᱝ ᱮ ᱢᱚᱱᱮᱭᱮᱱᱟ᱾ ᱢᱤᱫ ᱫᱤᱱ ᱵᱤᱨᱥᱟᱹ ᱟᱭᱤᱡ ᱢᱤᱫ ᱜᱟᱛᱮ ᱥᱟᱶ ᱵᱤᱨ ᱨᱮ ᱫᱟᱬᱟ ᱵᱟᱲᱟᱭ ᱠᱟᱱ ᱛᱟᱦᱮᱸ᱾ ᱟᱪᱠᱟ ᱜᱮ ᱦᱚᱭ ᱫᱟᱜ ᱨᱟᱠᱟᱵ ᱮᱱᱟ, ᱨᱤᱢᱤᱞ ᱦᱩᱰᱦᱩᱰᱟᱹᱣ ᱥᱟᱶ ᱵᱤᱞᱤᱫ ᱵᱟᱞᱟᱝ ᱵᱤᱡᱽᱞᱤ᱾ ᱚᱱᱠᱟᱱ ᱚᱠᱛᱮ ᱨᱮ ᱵᱤᱨᱥᱟᱹ ᱪᱮᱴᱮᱨ ᱧᱩᱨᱦᱟᱹ ᱟᱫᱮᱭᱟ᱾ ᱵᱤᱨᱥᱟᱹ, ᱮ ᱵᱤᱨᱥᱟᱹ, ᱪᱤᱠᱟᱹᱭᱮᱱᱟ? ᱫᱟᱨᱮ ᱞᱮᱠᱟ ᱫᱚ ᱪᱮᱫᱟᱜ ᱛᱤᱸᱜᱩ ᱨᱮᱜᱮᱢ ᱛᱟᱦᱮᱸᱭᱮᱱᱟ? ᱵᱤᱨᱥᱟᱹ, ᱟᱢᱟᱜ ᱦᱚᱲᱢᱚ ᱨᱮᱱᱟᱝ ᱨᱚᱝ ᱫᱚ ᱢᱟᱥᱮ ᱪᱮᱫᱟᱜ ᱚᱱᱠᱟ ᱛᱟᱸᱵᱟ ᱞᱮᱠᱟ ᱧᱮᱞᱚᱜ ᱠᱟᱱᱟ? ᱵᱤᱨᱥᱟᱹ, ᱮ ᱵᱤᱨᱥᱟᱹ, ᱵᱤᱨᱥᱟᱹ, ᱨᱚᱲ ᱢᱮ, ᱨᱚᱲ ᱢᱮ ᱢᱟ᱾ ᱤᱧ ᱫᱚ ᱪᱟᱸᱫᱚ ᱵᱚᱸᱜᱟᱭ ᱵᱷᱮᱡᱟ ᱟᱠᱟᱫᱤᱧᱟ᱾ ᱤᱧ ᱫᱚ ᱪᱟᱸᱫᱚ ᱵᱚᱸᱜᱟᱭ ᱵᱷᱮᱡᱟ ᱟᱠᱟᱫᱤᱧᱟ ᱟᱯᱮᱭᱟᱜ ᱵᱷᱟᱹᱞᱟᱹᱭ ᱞᱟᱹᱜᱤᱫ᱾ ᱤᱧ ᱢᱟᱱᱟᱣ ᱜᱩᱱᱟᱹᱣᱤᱧ ᱯᱮ, ᱟᱯᱮᱭᱟᱜ ᱵᱩᱜᱤ ᱦᱩᱭᱩᱜᱼᱟ᱾ ᱵᱤᱨᱥᱟᱹᱭᱤᱡ ᱜᱟᱛᱮ ᱱᱚᱝᱠᱟᱱ ᱦᱟᱦᱟᱲᱟ ᱜᱷᱚᱴᱚᱱ ᱠᱟᱛᱷᱟ ᱟᱛᱳ ᱟᱛᱳ ᱛᱮᱭ ᱞᱟᱹᱭ ᱯᱟᱥᱱᱟᱣ ᱠᱮᱫᱟ᱾ ᱫᱚᱢᱮᱞ ᱫᱚᱢᱮᱞ ᱢᱩᱱᱰᱟᱹ ᱟᱹᱫᱤᱵᱟᱹᱥᱤ ᱠᱚ ᱵᱤᱨᱥᱟᱹ ᱴᱷᱮᱱ ᱠᱚ ᱦᱮᱡ ᱮᱱᱟ ᱟᱨ ᱫᱷᱟᱹᱨᱛᱤ ᱟᱵᱟᱥᱮ ᱪᱟᱸᱫᱚ ᱵᱚᱸᱜᱟ ᱢᱮᱱᱛᱮ ᱠᱚ ᱢᱚᱱᱮ ᱠᱮᱫᱮᱭᱟ᱾ ᱟᱭᱢᱟ ᱢᱩᱱᱰᱟᱹ ᱵᱤᱨᱥᱟᱹ ᱨᱮᱱ ᱪᱮᱞᱟ ᱥᱮ ᱵᱷᱚᱠᱛᱚ ᱠᱚ ᱛᱮᱭᱟᱨ ᱮᱱᱟ᱾ ᱨᱳᱜᱽ ᱟᱡᱟᱨᱟᱱ ᱦᱚᱲᱟᱜ ᱵᱷᱤᱲ ᱵᱤᱨᱥᱟᱹ ᱴᱷᱮᱱ ᱵᱟᱲᱦᱟᱣ ᱤᱫᱤᱭᱮᱱᱟ᱾ ᱫᱷᱟᱹᱨᱛᱤ ᱟᱵᱟ, ᱫᱷᱟᱹᱨᱛᱤ ᱟᱵᱟ, ᱫᱟᱭᱟ ᱢᱮ, ᱫᱟᱭᱟ ᱢᱮ ᱫᱷᱟᱹᱨᱛᱤ ᱟᱵᱟ᱾ ᱤᱧ ᱱᱩᱭ ᱢᱤᱫᱴᱟᱝ ᱥᱩᱢᱩᱝ ᱜᱤᱫᱽᱨᱟᱹ ᱨᱩᱣᱟᱹ ᱛᱮ ᱞᱟᱛᱣᱟᱜ ᱪᱟᱞᱟᱜ ᱠᱟᱱᱟ᱾ ᱵᱟᱧᱪᱟᱣ ᱠᱟᱹᱛᱤᱧ ᱢᱮ ᱫᱷᱟᱹᱨᱛᱤ ᱟᱵᱟ᱾ ᱤᱧ ᱨᱮᱱ ᱫᱚ ᱟᱫᱚ ᱪᱮᱞᱮ ᱦᱚᱸ ᱵᱟᱹᱱᱩᱜ ᱠᱚᱣᱟ ᱫᱷᱟᱹᱨᱛᱤ ᱟᱵᱟ, ᱪᱮᱞᱮ ᱦᱚᱸ ᱵᱟᱹᱱᱩᱜ ᱠᱚᱣᱟ᱾ ᱢᱮᱫ ᱫᱟᱜ ᱟᱞᱚᱢ ᱡᱚᱨᱚᱭᱟ ᱵᱟᱵᱟ᱾ ᱱᱚᱜᱼᱚᱭ ᱟᱢᱤᱡ ᱜᱤᱫᱽᱨᱟᱹᱣᱟᱜ ᱵᱚᱦᱚᱜ ᱨᱮ ᱛᱤᱧ ᱫᱚᱦᱚ ᱠᱮᱫ ᱛᱤᱧᱟ᱾ ᱵᱩᱜᱤᱜᱼᱟᱭ, ᱵᱟᱨᱥᱤᱧ ᱛᱮᱜᱮᱭ ᱵᱩᱜᱤᱜᱼᱟᱭ᱾ ᱫᱩ, ᱚᱲᱟᱜ ᱨᱩᱣᱟᱹᱲ ᱢᱮ᱾ ᱥᱟᱱᱟᱢ ᱦᱚᱲ ᱠᱚ ᱦᱟᱦᱟᱲᱟᱜ ᱮᱱᱟ ᱡᱚᱠᱷᱚᱱ ᱥᱟᱹᱨᱤᱜᱮ ᱩᱱᱤ ᱜᱤᱫᱽᱨᱟᱹ ᱵᱟᱨᱥᱤᱧ ᱵᱷᱤᱛᱨᱤ ᱛᱮᱭ ᱵᱩᱜᱤ ᱩᱛᱟᱹᱨ ᱮᱱᱟ᱾ ᱫᱷᱟᱹᱨᱛᱤ ᱟᱵᱟ, ᱤᱧ ᱫᱚ ᱠᱚᱴᱩᱭ ᱟᱹᱛᱩ ᱠᱷᱚᱱᱤᱧ ᱦᱤᱡᱩᱜ ᱠᱟᱱᱟ᱾ ᱢᱟ, ᱞᱟᱹᱭ ᱢᱮ᱾ ᱟᱞᱮ ᱟᱹᱛᱩ ᱨᱮ ᱢᱚᱲᱚ ᱠᱚ ᱞᱟᱜᱟᱣ ᱟᱠᱟᱱᱟ᱾ ᱫᱷᱟᱹᱨᱛᱤ ᱟᱵᱟ, ᱢᱤᱫ ᱢᱤᱫ ᱛᱮ ᱦᱚᱲ ᱠᱚ ᱜᱩᱡᱩᱜ ᱠᱟᱱᱟ᱾ ᱫᱟᱭᱟ ᱠᱟᱛᱮ, ᱫᱟᱭᱟ ᱠᱟᱛᱮ ᱢᱤᱫ ᱪᱷᱚᱴ ᱟᱞᱮ ᱟᱹᱛᱩ ᱦᱮᱡ ᱥᱮᱱ ᱦᱤᱡᱩᱜ ᱢᱮ᱾ ᱟᱞᱮ ᱵᱟᱧᱪᱟᱣ ᱞᱮᱢ, ᱟᱞᱮ ᱵᱟᱧᱪᱟᱣ ᱞᱮᱢ ᱫᱷᱟᱹᱨᱛᱤ ᱟᱵᱟ᱾ ᱦᱮᱸ, ᱫᱩ, ᱟᱹᱛᱩ ᱦᱚᱲ ᱢᱮᱛᱟ ᱠᱚᱢ, ᱜᱟᱯᱟ ᱜᱤᱧ ᱪᱟᱞᱟᱜ ᱠᱟᱱᱟ᱾ ᱵᱤᱨᱥᱟᱹ ᱠᱚᱴᱚᱭ ᱟᱛᱳ ᱨᱮ ᱪᱟᱞᱟᱣ ᱠᱟᱛᱮ ᱥᱟᱱᱟᱢ ᱚᱲᱟᱜ ᱨᱮ ᱢᱟᱱᱛᱟᱨᱮ ᱞᱟᱹᱭ ᱠᱮᱫ ᱠᱷᱟᱱ ᱟᱛᱳ ᱦᱚᱲ ᱠᱚ ᱴᱮᱱᱠᱷᱚ ᱜᱚᱫ ᱮᱱᱟ᱾ ᱵᱤᱨᱥᱟᱹ ᱢᱤᱫ ᱟᱞᱟᱜᱽ ᱥᱟᱶᱛᱟ ᱟᱹᱨᱤᱭ ᱛᱮᱭᱟᱨ ᱠᱮᱫᱟ᱾ ᱚᱱᱟ ᱟᱹᱨᱤ ᱨᱮ ᱵᱤᱨᱥᱟᱹᱭ ᱞᱟᱹᱭ ᱠᱮᱫᱟ, ᱦᱟᱺᱰᱤ ᱯᱟᱹᱣᱨᱟᱹ ᱧᱩ ᱫᱚ ᱵᱟᱝ ᱜᱟᱱᱚᱜᱼᱟ᱾ ᱥᱤᱢ ᱢᱮᱨᱚᱢ ᱫᱟᱬᱮ ᱵᱟᱝ ᱜᱟᱱᱚᱜᱼᱟ᱾ ᱵᱷᱩᱛ ᱵᱚᱸᱜᱟ ᱫᱮᱵᱟ ᱥᱮᱵᱟ ᱵᱟᱝ ᱜᱟᱱᱚᱜᱼᱟ᱾ ᱜᱩᱨᱩᱵᱟᱨ ᱫᱚ ᱦᱩᱭᱩᱜ ᱠᱟᱱᱟ ᱱᱮᱦᱚᱨ ᱥᱮ ᱯᱨᱟᱨᱛᱷᱚᱱᱟ ᱨᱮᱱᱟᱜ ᱫᱤᱱ᱾ ᱤᱱᱟᱹ ᱦᱤᱞᱳᱜ ᱫᱚ ᱱᱟᱦᱮᱞ ᱥᱟᱵ ᱵᱟᱝ ᱜᱟᱱᱚᱜᱼᱟ᱾ ᱱᱚᱝᱠᱟ ᱠᱟᱛᱮ ᱜᱮ ᱵᱤᱨᱥᱟᱹ ᱱᱟᱣᱟ ᱫᱷᱚᱨᱚᱢᱮ ᱛᱮᱭᱟᱨ ᱠᱮᱫᱟ᱾ ᱚᱱᱟ ᱫᱚ ᱵᱤᱨᱥᱟᱹ ᱫᱷᱚᱨᱚᱢ᱾ ᱱᱚᱣᱟ ᱫᱷᱚᱨᱚᱢ ᱡᱟᱦᱟᱸᱭ ᱠᱚᱠᱚ ᱵᱟᱛᱟᱣ ᱠᱮᱫᱟ, ᱩᱱᱠᱩ ᱫᱚᱠᱚ ᱧᱩᱛᱩᱢᱟᱫ ᱠᱚᱣᱟ ᱵᱤᱨᱥᱟᱭᱤᱛ᱾ ᱱᱚᱣᱟ ᱥᱮᱨᱮᱧ ᱨᱮᱠᱚ ᱞᱟᱹᱭ ᱦᱚᱪᱚ ᱟᱠᱟᱫᱟ, ᱫᱷᱟᱹᱨᱛᱤ ᱟᱨ ᱥᱚᱨᱚᱜᱽᱯᱩᱨᱤ ᱥᱤᱨᱡᱟᱹᱣᱤᱡ, ᱟᱞᱮ ᱫᱚ ᱨᱳᱜᱽ ᱟᱡᱟᱨ ᱠᱷᱚᱱ ᱫᱚ ᱥᱟᱦᱟᱨᱮ ᱫᱚᱦᱚ ᱞᱮᱢ᱾ ᱟᱞᱮ ᱫᱚ ᱠᱚᱝᱠᱟ ᱦᱚᱲ, ᱪᱮᱫ ᱦᱚᱸ ᱵᱟᱝᱞᱮ ᱵᱟᱲᱟᱭᱟ᱾ ᱤᱱᱟᱹᱛᱮ ᱟᱢ ᱴᱷᱮᱱ ᱞᱮ ᱱᱮᱦᱚᱨᱚᱜ ᱠᱟᱱᱟ, ᱟᱞᱮᱭᱟᱜ ᱠᱟᱹᱭ ᱟᱨ ᱯᱟᱯ ᱫᱚ ᱤᱠᱟᱹ ᱠᱟᱛᱟᱞᱮᱢ᱾ ᱟᱞᱮᱭᱟᱜ ᱡᱤᱭᱚᱱ ᱫᱚ ᱟᱢ ᱴᱷᱮᱱ ᱞᱮ ᱥᱩᱯᱨᱩᱫ ᱠᱮᱫᱟ᱾ ᱟᱞᱮ ᱰᱩᱸᱰᱩ ᱢᱟᱱᱣᱟ ᱠᱚ ᱛᱟᱱ ᱞᱮ᱾ ᱟᱵᱟᱦᱮ ᱡᱚᱲᱟ ᱛᱤᱨᱤ ᱯᱟᱱᱛᱤ ᱛᱮᱞᱮ ᱵᱤᱱᱛᱤ ᱛᱟ᱾ ᱟᱵᱟᱦᱮ ᱡᱚᱲᱟ ᱛᱤᱨᱤ ᱯᱟᱱᱛᱤ ᱛᱮᱞᱮ ᱵᱤᱱᱛᱤ ᱛᱟ᱾ ᱚᱱᱟ ᱛᱟᱭᱱᱚᱢ ᱮᱛᱚᱦᱚᱵ ᱮᱱᱟ ᱵᱤᱨᱥᱟᱹᱣᱟᱜ ᱟᱨ ᱢᱤᱫ ᱡᱤᱭᱚᱱ ᱪᱤᱛᱟᱹᱨ, ᱚᱱᱟ ᱫᱚ ᱞᱟᱹᱲᱦᱟᱹᱭ ᱪᱤᱛᱟᱹᱨ᱾ ᱥᱟᱥᱚᱱᱤᱭᱟᱹ ᱤᱝᱨᱮᱡᱽ ᱨᱟᱡᱽ ᱟᱨ ᱡᱚᱢᱤᱫᱟᱨ ᱠᱚ ᱵᱤᱨᱩᱫᱽ ᱨᱮ ᱞᱟᱹᱲᱦᱟᱹᱭ ᱮ ᱮᱛᱚᱦᱚᱵ ᱠᱮᱫᱟ᱾ ᱤᱝᱨᱮᱡᱽ ᱠᱚ ᱵᱤᱨᱩᱫᱽ ᱨᱮ ᱵᱤᱨᱥᱟᱹᱭ ᱦᱟᱠᱮᱛ ᱠᱮᱫᱟ᱾ ᱮᱭ ᱯᱩᱸᱰ ᱦᱟᱨᱛᱟ ᱵᱤᱞᱟᱹᱛᱤ ᱥᱮᱛᱟ, ᱟᱯᱮ ᱫᱚ ᱱᱚᱰᱮ ᱪᱮᱫ ᱠᱷᱟᱹᱛᱤᱨ ᱯᱮ ᱦᱮᱡ ᱟᱠᱟᱱᱟ? ᱪᱷᱳᱴᱳ ᱱᱟᱜᱽᱯᱩᱨ ᱫᱚ ᱟᱞᱮᱭᱟᱜ ᱠᱟᱱᱟ ᱟᱨ ᱟᱞᱮᱭᱟᱜ ᱜᱮ ᱛᱟᱦᱮᱱᱟ᱾ ᱵᱩᱜᱤᱭᱟᱜ ᱯᱮ ᱠᱷᱚᱡᱚᱜ ᱠᱟᱱ ᱠᱷᱟᱱ ᱟᱯᱮ ᱫᱚ ᱟᱯᱮ ᱫᱤᱥᱚᱢ ᱛᱮ ᱨᱩᱣᱟᱹᱲ ᱪᱟᱞᱟᱜ ᱯᱮ᱾ ᱵᱤᱨ ᱵᱤᱨᱥᱟᱹ ᱡᱤᱛᱠᱟᱹᱨ, ᱡᱤᱛᱠᱟᱹᱨ᱾ ᱢᱚᱱᱮ ᱫᱚᱦᱚ ᱠᱟᱜ ᱯᱮ, ᱱᱩᱠᱩ ᱜᱮ ᱟᱵᱚᱨᱤᱱ ᱵᱟᱹᱭᱨᱤ ᱫᱚ᱾ ᱟᱵᱚᱣᱟᱜ ᱫᱤᱥᱚᱢ ᱠᱷᱚᱱ ᱱᱩᱠᱩ ᱫᱚ ᱞᱟᱜᱟ ᱛᱮᱜᱮ ᱦᱩᱭᱩᱜᱼᱟ᱾ ᱡᱚᱞᱚᱵᱟ, ᱡᱚᱞᱚᱵᱟ᱾ ᱡᱤᱞᱤᱵᱟ, ᱡᱤᱞᱤᱵᱟ, ᱡᱚᱞᱚᱵᱟ, ᱡᱚᱞᱚᱵᱟ᱾ ᱯᱟᱦᱟᱱᱛᱤᱭᱟ ᱠᱟᱱᱟᱞᱮ ᱵᱤᱨᱥᱟ ᱟᱢᱟᱜ ᱦᱚᱲ ᱠᱚ᱾ ᱡᱤᱞᱤᱵᱟ, ᱡᱤᱞᱤᱵᱟ, ᱡᱚᱞᱚᱵᱟ, ᱡᱚᱞᱚᱵᱟ᱾ ᱯᱟᱦᱟᱱᱛᱤᱭᱟ ᱠᱟᱱᱟᱞᱮ ᱵᱤᱨᱥᱟ ᱟᱢᱟᱜ ᱦᱚᱲ ᱠᱚ᱾ ᱡᱤᱞᱤᱵᱟ, ᱡᱤᱞᱤᱵᱟ, ᱡᱚᱞᱚᱵᱟ, ᱡᱚᱞᱚᱵᱟ᱾ ᱡᱚᱢ ᱛᱤᱨᱮ ᱥᱮᱸᱫᱮᱨᱟ, ᱞᱮᱸᱜᱟ ᱨᱮᱭᱟᱜ ᱟᱥᱟ᱾ ᱡᱚᱢ ᱛᱤᱨᱮ ᱥᱮᱸᱫᱮᱨᱟ, ᱞᱮᱸᱜᱟ ᱨᱮᱭᱟᱜ ᱟᱥᱟ᱾ ᱯᱟᱦᱟᱱᱛᱤᱭᱟ ᱠᱟᱱᱟ᱾ ᱫᱚᱞᱮ ᱵᱮᱨᱥᱟᱭᱟᱢᱟ ᱦᱚᱲ ᱠᱚ᱾ ᱡᱤᱞᱤ ᱵᱟ ᱡᱤᱞᱤ ᱵᱟ, ᱡᱚᱞᱚ ᱵᱟ ᱡᱚᱞᱚ ᱵᱟ᱾ ᱯᱟᱦᱟᱱᱛᱤᱭᱟ ᱠᱟᱱᱟᱞᱮ ᱵᱮᱨᱥᱟᱭᱟᱢᱟ ᱦᱚᱲ ᱠᱚ᱾ ᱡᱤᱞᱤ ᱵᱟ ᱡᱤᱞᱤ ᱵᱟ, ᱡᱚᱞᱚ ᱵᱟ ᱡᱚᱞᱚ ᱵᱟ᱾ ᱢᱟᱭᱟᱝ ᱨᱮ ᱠᱟᱥᱮᱱᱟ ᱵᱚᱲᱚ ᱫᱚ ᱵᱮᱫᱟᱠᱟ᱾ ᱢᱟᱭᱟᱝ ᱨᱮ ᱠᱟᱥᱮᱱᱟ ᱵᱚᱲᱚ ᱫᱚ ᱵᱮᱫᱟᱠᱟ᱾ ᱯᱟᱦᱟᱱᱛᱤᱭᱟ ᱠᱟᱱᱟᱞᱮ ᱵᱮᱨᱥᱟᱭᱟᱢᱟ ᱦᱚᱲ ᱠᱚ᱾ ᱡᱤᱞᱤ ᱵᱟ ᱡᱤᱞᱤ ᱵᱟ, ᱡᱚᱞᱚ ᱵᱟ ᱡᱚᱞᱚ ᱵᱟ᱾ ᱯᱟᱦᱟᱱᱛᱤᱭᱟ ᱠᱟᱱᱟᱞᱮ ᱵᱮᱨᱥᱟᱭᱟᱢᱟ ᱦᱚᱲ ᱠᱚ᱾ ᱡᱤᱞᱤ ᱵᱟ ᱡᱤᱞᱤ ᱵᱟ, ᱡᱚᱞᱚ ᱵᱟ ᱡᱚᱞᱚ ᱵᱟ᱾ ᱱᱚᱣᱟ ᱥᱮᱨᱮᱧ ᱨᱮ ᱞᱟᱹᱭ ᱦᱚᱪᱚ ᱟᱠᱟᱱᱟ, ᱩᱞᱜᱩᱞᱟᱱ ᱥᱮ ᱞᱟᱹᱲᱦᱟᱹᱭ ᱚᱠᱛᱚ ᱨᱮ ᱵᱤᱨᱥᱟᱹ ᱨᱮᱱ ᱯᱷᱟᱹᱫ ᱠᱚᱠᱚ ᱜᱟᱨᱡᱟᱣ ᱨᱟᱠᱟᱵ ᱮᱱᱟ᱾ ᱟᱞᱮᱭᱟᱜ ᱛᱤᱨᱮ ᱦᱟᱹᱛᱭᱟᱹᱨ ᱡᱷᱟᱞᱠᱟᱜ ᱠᱟᱱᱟ᱾ ᱦᱮ ᱵᱤᱨᱥᱟᱹ, ᱟᱞᱮ ᱫᱚ ᱟᱢ ᱥᱟᱞᱟᱜ ᱢᱮᱱᱟᱜ ᱞᱮᱭᱟ᱾ ᱟᱞᱮᱭᱟᱜ ᱛᱤᱨᱮ ᱟᱜᱼᱥᱟᱨ, ᱰᱟᱸᱰᱟ ᱫᱚᱞᱮ ᱯᱟᱴᱮ ᱟᱠᱟᱫ ᱛᱟᱞᱮᱭᱟ, ᱵᱚᱦᱚᱜ ᱫᱚᱞᱮ ᱫᱟᱹᱲᱦᱤ ᱟᱠᱟᱫ ᱛᱟᱞᱮᱭᱟ᱾ ᱦᱮ ᱵᱤᱨᱥᱟᱹ, ᱞᱟᱹᱲᱦᱟᱹᱭ ᱞᱟᱹᱜᱤᱫ ᱫᱚᱞᱮ ᱛᱮᱭᱟᱨ ᱟᱠᱟᱱᱟ᱾ ᱯᱟᱦᱟᱱᱛᱤᱭᱟ ᱠᱟᱱᱟᱞᱮ ᱵᱮᱨᱥᱟᱭᱟᱢᱟ ᱦᱚᱲ ᱠᱚ᱾ ᱡᱤᱞᱤ ᱵᱟ ᱡᱤᱞᱤ ᱵᱟ, ᱡᱚᱞᱚ ᱵᱟ ᱡᱚᱞᱚ ᱵᱟ᱾ 8 ᱟᱜᱚᱥᱴ, 1895 ᱥᱟᱞ, ᱵᱤᱨᱥᱟᱹ ᱟᱡ ᱨᱮᱱ ᱯᱷᱟᱹᱫ ᱠᱚ ᱟᱛᱮ ᱪᱟᱞᱠᱚᱫ ᱟᱛᱳ ᱛᱮᱭ ᱦᱮᱡ ᱮᱱ ᱠᱷᱟᱱ, ᱪᱤᱠᱟᱹᱛᱮ ᱪᱚ ᱵᱟᱲᱟᱭ ᱠᱟᱛᱮ ᱥᱟᱥᱚᱱᱤᱭᱟᱹ ᱨᱮᱱ ᱥᱤᱯᱟᱹᱦᱤ ᱠᱚ ᱫᱚᱥᱟᱨ ᱦᱤᱞᱳᱜ ᱜᱮ ᱵᱤᱨᱥᱟᱹ ᱠᱚ ᱜᱨᱮᱯᱛᱟᱨ ᱠᱮᱫᱮᱭᱟ᱾ ᱢᱮᱱᱠᱷᱟᱱ ᱵᱤᱨᱥᱟᱹ ᱨᱮᱱ ᱯᱷᱟᱹᱫ ᱵᱤᱨᱥᱟᱹᱭᱤᱛ ᱠᱚ ᱫᱚᱱ ᱠᱷᱟᱫᱽᱞᱮ ᱮᱱᱟ ᱠᱚ ᱥᱤᱯᱟᱹᱦᱤ ᱠᱚ ᱪᱮᱛᱟᱱ᱾ ᱥᱤᱯᱟᱹᱦᱤ ᱠᱚ ᱦᱟᱱᱛᱮ ᱱᱟᱛᱮ ᱠᱚ ᱫᱟᱹᱲ ᱠᱮᱫᱟ᱾ ᱵᱤᱨᱥᱟᱹᱭ ᱫᱳᱜ ᱮᱱᱟ᱾ ᱱᱚᱝᱠᱟ ᱜᱮ ᱟᱭᱢᱟ ᱫᱷᱟᱣ ᱵᱤᱨᱥᱟᱹ ᱥᱟᱵ ᱠᱟᱛᱮ ᱨᱮᱦᱚᱸ ᱥᱟᱥᱚᱱᱤᱭᱟᱹ ᱨᱮᱱ ᱥᱤᱯᱟᱹᱦᱤ ᱠᱚ ᱵᱟᱝ ᱠᱚ ᱥᱟᱵ ᱫᱚᱦᱚ ᱫᱟᱲᱮ ᱠᱟᱣᱫᱮᱭᱟ᱾ 9 ᱯᱷᱮᱵᱽᱨᱩᱣᱟᱨᱤ 1900 ᱥᱟᱞ᱾ ᱵᱨᱤᱴᱤᱥ ᱯᱩᱞᱤᱥ ᱴᱷᱮᱱ ᱠᱷᱚᱵᱚᱨ ᱦᱮᱡ ᱮᱱᱟ, ᱵᱮᱠᱚᱱ ᱵᱩᱨᱩ ᱪᱮᱛᱟᱱ ᱨᱮ ᱵᱤᱨᱥᱟᱹ ᱟᱡ ᱨᱮᱱ ᱯᱷᱟᱹᱫ ᱠᱚ ᱥᱟᱶ ᱫᱩᱲᱩᱵ ᱠᱟᱛᱮ ᱥᱚᱞᱟ ᱯᱚᱨᱟᱢᱮᱥ ᱮᱫᱟᱭ᱾ ᱥᱤᱯᱟᱹᱦᱤ ᱠᱚ ᱵᱟᱱᱫᱩᱠ ᱟᱛᱮ ᱵᱩᱨᱩ ᱥᱩᱨ ᱦᱮᱡ ᱠᱟᱛᱮ ᱠᱚ ᱦᱟᱹᱠᱮᱛ ᱠᱮᱫᱟ᱾ ᱵᱤᱨᱥᱟᱹ! ᱟᱢᱨᱮᱱ ᱯᱷᱟᱹᱫ ᱢᱮᱛᱟ ᱠᱚᱢ, ᱟᱯᱮᱭᱟᱜ ᱦᱟᱹᱛᱭᱟᱹᱨ ᱫᱚ ᱟᱞᱮ ᱴᱷᱮᱱ ᱜᱤᱰᱤ ᱯᱮ ᱫᱮᱱ᱾ ᱨᱟᱡᱽ ᱫᱚ ᱟᱞᱮᱭᱟᱜ ᱠᱟᱱᱟ, ᱤᱝᱨᱮᱡᱟᱜ ᱫᱚ ᱵᱟᱝ᱾ ᱦᱟᱹᱛᱭᱟᱹᱨ ᱫᱚ ᱟᱞᱮ ᱫᱚ ᱵᱟᱝᱞᱮ ᱜᱤᱰᱤᱭᱟ, ᱚᱱᱟ ᱫᱚ ᱟᱯᱮ ᱜᱮ ᱟᱞᱮ ᱴᱷᱮᱱ ᱜᱤᱰᱤ ᱯᱮ᱾ ᱟᱨ ᱡᱩᱫᱤ ᱯᱮ ᱞᱟᱹᱲᱦᱟᱹᱭᱟ, ᱛᱚᱵᱮ ᱠᱷᱟᱱ ᱟᱞᱮᱭᱟᱜ ᱡᱤᱣᱤ ᱱᱟᱥᱟᱣ ᱫᱷᱟᱹᱵᱤᱡ ᱞᱮ ᱞᱟᱹᱲᱦᱟᱹᱭᱟ᱾ ᱞᱟᱹᱲᱦᱟᱹᱭ ᱨᱮ ᱤᱝᱨᱮᱡᱽ ᱥᱤᱯᱟᱹᱦᱤ ᱠᱚ ᱵᱟᱝ ᱠᱚ ᱫᱟᱲᱮ ᱞᱮᱱᱟ᱾ ᱵᱨᱤᱴᱤᱥ ᱥᱟᱥᱚᱱᱤᱭᱟᱹ ᱠᱚ ᱵᱩᱡᱽ ᱛᱤᱭᱳᱜ ᱠᱮᱫᱟ, ᱵᱤᱨᱥᱟᱹ ᱫᱚ ᱵᱟᱝ ᱜᱨᱮᱯᱛᱟᱨ ᱞᱮᱠᱷᱟᱱ ᱪᱷᱳᱴᱳ ᱱᱟᱜᱽᱯᱩᱨ ᱨᱮ ᱟᱠᱚᱣᱟᱜ ᱨᱟᱡᱽ ᱫᱚ ᱵᱟᱝ ᱠᱚ ᱠᱟᱭᱮᱢ ᱫᱟᱲᱮᱭᱟᱜᱼᱟ᱾ ᱤᱱᱟᱹᱛᱮ ᱜᱨᱮᱯᱛᱟᱨ ᱞᱟᱹᱜᱤᱫ ᱦᱟᱱᱟ ᱱᱚᱣᱟ ᱠᱚ ᱯᱷᱚᱱᱫᱤ ᱠᱮᱫᱟ᱾ ᱢᱤᱫ ᱫᱤᱱ ᱧᱤᱫᱟᱹ ᱛᱟᱞᱟ ᱵᱤᱨ, ᱵᱤᱨ ᱥᱟᱹᱦᱤᱫ ᱠᱚ ᱦᱟᱸᱰᱮ ᱱᱟᱰᱮ ᱠᱚ ᱡᱟᱹᱯᱤᱫ ᱟᱠᱟᱫᱟ᱾ ᱵᱤᱨᱥᱟᱹ ᱫᱚ ᱫᱷᱮᱭᱟᱱ ᱨᱮᱭ ᱫᱩᱲᱩᱵ ᱟᱠᱟᱱᱟ᱾ ᱟᱪᱠᱟ ᱜᱮ ᱮᱭᱟᱭ ᱜᱚᱴᱟᱝ ᱢᱩᱱᱰᱟᱹ ᱟᱹᱫᱤᱵᱟᱹᱥᱤ ᱵᱤᱨᱥᱟᱹ ᱪᱮᱛᱟᱱ ᱠᱚ ᱦᱟᱢᱞᱟ ᱠᱮᱫᱟ᱾ ᱵᱤᱨᱥᱟᱹ ᱢᱚᱪᱟ ᱵᱮᱫ ᱠᱟᱛᱮ, ᱛᱤ ᱡᱟᱸᱜᱟ ᱨᱟᱴᱯᱟᱴ ᱥᱟᱵ ᱠᱟᱛᱮ, ᱛᱩᱞ ᱠᱟᱛᱮ ᱵᱤᱨ ᱠᱷᱚᱱ ᱵᱟᱦᱨᱮ ᱨᱮᱠᱚ ᱟᱹᱜᱩ ᱠᱮᱫᱮᱭᱟ᱾ ᱟᱫᱚ ᱥᱤᱝᱵᱷᱩᱢ ᱨᱤᱱᱤᱡ ᱰᱮᱯᱩᱴᱤ ᱠᱚᱢᱤᱥᱚᱱᱟᱨ ᱴᱷᱮᱱ ᱠᱚ ᱮᱢ ᱠᱮᱫᱮᱭᱟ᱾ ᱵᱤᱨᱥᱟᱹ ᱠᱚ ᱜᱨᱮᱯᱛᱟᱨ ᱠᱮᱫᱮᱭᱟ᱾ ᱟᱨ ᱵᱨᱤᱴᱤᱥ ᱜᱩᱯᱛᱚᱪᱚᱨ ᱱᱩᱠᱩ ᱮᱭᱟᱭ ᱜᱚᱴᱟᱝ ᱢᱩᱱᱰᱟᱹ ᱟᱹᱫᱤᱵᱟᱹᱥᱤ ᱠᱚᱫᱚ 500 ᱠᱟᱛᱮ ᱠᱟᱹᱣᱰᱤ ᱠᱚ ᱮᱢᱟᱫ ᱠᱚᱣᱟ᱾ ᱵᱤᱨᱥᱟᱹ ᱫᱚ ᱪᱟᱹᱭᱵᱟᱥᱟ ᱡᱮᱞ ᱛᱮᱠᱚ ᱟᱹᱜᱩ ᱠᱮᱫᱮᱭᱟ᱾ ᱡᱮᱞ ᱨᱮ ᱵᱤᱨ ᱥᱟᱹᱦᱤᱫ ᱠᱚᱭ ᱢᱮᱛᱟᱫ ᱠᱚᱣᱟ, ᱟᱞᱚᱯᱮ ᱠᱟᱹᱦᱤᱥᱚᱜᱼᱟ, ᱞᱟᱹᱲᱦᱟᱹᱭ ᱫᱚ ᱪᱟᱞᱟᱣ ᱤᱫᱤ ᱯᱮ᱾ ᱟᱯᱮ ᱥᱟᱱᱟᱢ ᱠᱚᱴᱷᱮᱱ ᱜᱮ ᱤᱧ ᱫᱚ ᱢᱤᱱᱟᱹᱧᱟ᱾ ᱱᱤᱭᱟᱹ ᱫᱷᱟᱣ ᱤᱧ ᱦᱟᱹᱨᱩᱣᱟᱹᱭᱮᱱᱟ, ᱢᱮᱱᱠᱷᱟᱱ ᱟᱵᱚᱣᱟᱜ ᱨᱟᱡᱽ ᱟᱹᱜᱩ ᱠᱟᱛᱮ ᱫᱩᱧ ᱨᱩᱣᱟᱹᱲ ᱜᱮᱭᱟ᱾ ᱡᱮᱞ ᱨᱮ ᱵᱤᱨᱥᱟᱹᱣᱟᱜ ᱦᱚᱲᱢᱚ ᱵᱟᱹᱲᱤᱡ ᱤᱫᱤᱭᱮᱱ ᱛᱟᱭᱟ᱾ ᱤᱱᱟᱹᱛᱮ ᱪᱟᱹᱭᱵᱟᱥᱟ ᱠᱷᱚᱱ ᱨᱟᱺᱪᱤ ᱡᱮᱞ ᱛᱮᱠᱚ ᱟᱹᱜᱩ ᱠᱮᱫᱮᱭᱟ᱾ ᱡᱩᱱ ᱨᱮᱱᱟᱜ ᱯᱳᱭᱞᱳ ᱢᱟᱹᱦᱤᱛ 1900 ᱥᱟᱞ ᱨᱟᱺᱪᱤ ᱡᱮᱞ ᱨᱮ ᱵᱤᱨᱥᱟᱹ ᱢᱟᱨᱟᱝ ᱟᱡᱟᱨ ᱥᱟᱵ ᱠᱮᱫᱮᱭᱟ᱾ 8 ᱡᱩᱱ ᱦᱤᱞᱳᱜ ᱵᱤᱨᱥᱟᱹ ᱢᱟᱭᱟᱝ ᱜᱮᱭ ᱩᱞᱟᱹ ᱠᱮᱫᱟ᱾ ᱟᱨᱮ ᱵᱮᱦᱩᱸᱥ ᱮᱱᱟ᱾ ᱮᱱ ᱦᱤᱞᱳᱜ ᱜᱮ ᱵᱤᱨᱥᱟᱹ ᱫᱚᱭ ᱦᱟᱱᱟ ᱯᱩᱨᱤᱭᱮᱱᱟ᱾ ᱵᱨᱤᱴᱤᱥ ᱨᱟᱡᱽ ᱨᱮᱱ ᱚᱯᱷᱤᱥᱟᱨ ᱠᱚ ᱞᱚᱜᱚᱱ ᱥᱟᱺᱦᱤᱡ ᱯᱳᱥᱴᱢᱚᱨᱴᱚᱢ ᱠᱟᱛᱮ ᱵᱤᱨᱥᱟᱹᱣᱟᱜ ᱜᱚᱡ ᱦᱚᱲᱢᱚ ᱨᱮ ᱥᱮᱸᱜᱮᱞ ᱠᱚ ᱫᱷᱚᱨᱟᱣ ᱟᱫᱟ᱾ ᱢᱮᱱᱠᱷᱟᱱ ᱱᱟᱜᱟᱢᱤᱭᱟᱹ ᱠᱚᱠᱚ ᱞᱟᱹᱭ ᱮᱫᱟ, ᱯᱳᱥᱴᱢᱚᱨᱴᱚᱢ ᱨᱤᱯᱳᱨᱴ ᱞᱮᱠᱟᱛᱮ ᱵᱤᱨᱥᱟᱹ ᱫᱚ ᱵᱟᱝᱢᱟ ᱟᱡᱟᱨ ᱛᱮᱫᱚ ᱵᱟᱝ, ᱵᱨᱤᱴᱤᱥ ᱨᱟᱡᱽ ᱱᱩᱭ ᱫᱚ ᱵᱤᱥ ᱮᱢ ᱠᱟᱛᱮ ᱠᱚ ᱜᱚᱡ ᱟᱠᱟᱫᱮᱭᱟ᱾ ᱵᱤᱨᱥᱟᱹᱣᱟᱜ ᱥᱟᱨᱟ ᱥᱮᱸᱜᱮᱞ ᱡᱩᱞ ᱨᱟᱠᱟᱵ ᱮᱱᱟ, ᱢᱮᱱᱠᱷᱟᱱ ᱫᱷᱟᱹᱨᱛᱤ ᱟᱵᱟᱜ ᱩᱞᱜᱩᱞᱟᱱ ᱥᱮᱸᱜᱮᱞ ᱵᱟᱹᱭ ᱵᱟᱹᱭ ᱛᱮ ᱤᱬᱤᱡ ᱦᱮᱡ ᱮᱱᱟ᱾ ᱜᱟᱭᱟᱱ ᱨᱩᱯᱟᱹᱞᱤ ᱵᱤᱨᱥᱟᱹ ᱢᱩᱱᱰᱟᱹ ᱯᱮ ᱟᱸᱡᱚᱢ ᱠᱮᱫᱟ᱾ ᱱᱚᱣᱟ ᱨᱮᱠᱚ ᱥᱮᱞᱮᱫ ᱞᱮᱱᱟ ᱥᱟᱹᱫᱷᱩ ᱯᱚᱨᱤᱢᱚᱞ ᱦᱮᱢᱵᱨᱚᱢ, ᱟᱛᱳ ᱦᱚᱲ ᱦᱚᱨᱚᱯᱨᱚᱥᱟᱫᱽ ᱢᱩᱨᱢᱩ, ᱵᱤᱨᱥᱟᱹᱭᱤᱡ ᱜᱟᱛᱮ ᱨᱟᱵᱚᱬ ᱪᱚᱱᱫᱨᱚ ᱵᱟᱥᱠᱮ, ᱵᱤᱨᱥᱟᱹ ᱢᱮᱜᱷᱱᱟᱛᱷ ᱴᱩᱰᱩ, ᱤᱝᱨᱮᱡᱽ ᱥᱮᱱᱟᱯᱚᱛᱤ ᱴᱷᱟᱠᱩᱨ ᱫᱟᱥ ᱴᱩᱰᱩ᱾ ᱠᱟᱛᱷᱟ ᱟᱬᱛᱤ ᱨᱮᱫᱚ ᱢᱚᱫᱚᱱ ᱪᱚᱱᱫᱨᱚ ᱢᱟᱱᱰᱤ ᱟᱨ ᱱᱤᱵᱷᱟ ᱴᱩᱰᱩ᱾ ᱱᱤᱭᱟᱹ ᱜᱟᱭᱟᱱ ᱫᱚᱭ ᱚᱞ ᱟᱨ ᱥᱟᱯᱲᱟᱣ ᱟᱠᱟᱫᱟ ᱯᱚᱨᱤᱢᱚᱞ ᱦᱮᱢᱵᱨᱚᱢ᱾ ᱟᱠᱟᱥᱵᱟᱬᱤ ᱠᱳᱞᱠᱟᱛᱟ᱾ ᱟᱨᱦᱚᱸ ᱴᱷᱤᱠ 5 ᱢᱤᱱᱤᱴ ᱛᱟᱭᱱᱚᱢ ᱠᱷᱚᱱ ᱩᱪᱷᱟᱹᱱᱚᱜᱼᱟ ᱥᱟᱱᱛᱟᱲᱤ ᱟᱠᱷᱲᱟ᱾ ᱟᱸᱡᱚᱢ ᱫᱚ